ᱪᱮᱛᱟᱱ ᱰᱚᱜᱚᱨ ᱨᱮᱞᱮ ᱛᱟᱦᱮᱱ ᱠᱟᱱᱟ, ᱡᱮᱦᱮᱛᱩ ᱟᱞᱮ ᱡᱷᱟᱲᱟ ᱠᱚᱞᱮ ᱦᱤᱡᱩᱜ ᱠᱟᱱ, ᱵᱟᱝ ᱯᱚᱨᱤᱥᱨᱚᱢ ᱞᱮ ᱦᱤᱡᱩᱜ ᱠᱟᱱ, ᱚᱱᱟ ᱚᱠᱛᱚ ᱨᱮ ᱧᱤᱫᱟᱹ ᱨᱮ ᱱᱚᱣᱟ ᱠᱚᱨᱮ ᱞᱟᱭᱤᱴ ᱦᱚᱸ ᱵᱟᱹᱪᱩᱜᱼᱟ, ᱪᱮᱫ ᱦᱚᱸ ᱵᱟᱝ, ᱢᱟᱱᱮ ᱟᱞᱮᱭᱟᱜ ᱱᱤᱡᱮᱨ ᱞᱟᱭᱤᱴ ᱛᱮ ᱟᱞᱮ ᱞᱮ ᱦᱤᱡᱩᱜ ᱠᱟᱱᱟ᱾ ᱟᱹᱰᱤ ᱠᱚᱥᱴᱚ ᱵᱷᱳᱜᱚᱭᱮᱫᱼᱟ ᱞᱮ ᱟᱹᱭᱩᱵ ᱡᱚᱦᱚᱱ᱾ ᱟᱞᱮ ᱚᱱᱠᱟ ᱛᱮᱜᱮᱞᱮ ᱪᱟᱞᱟᱜ ᱠᱟᱱᱟ, ᱥᱟᱯᱷᱟᱭᱟ ᱞᱮ, ᱱᱤᱡᱮ ᱛᱮᱜᱮ ᱞᱮ ᱥᱟᱯᱷᱟᱭᱟ᱾ ᱟᱹᱰᱤ ᱥᱟᱺᱜᱤᱧ ᱠᱷᱚᱱ ᱦᱟᱱᱮ ᱠᱩᱸᱰᱚ ᱠᱷᱚᱱ ᱫᱟᱜ ᱟᱹᱜᱩ ᱯᱟᱲᱟᱣ ᱟᱞᱮ ᱠᱟᱱᱟ ᱵᱟᱹᱞᱴᱤᱱ ᱠᱷᱚᱱ᱾ ᱡᱩᱫᱤ ᱱᱚᱣᱟ ᱞᱮᱴᱨᱤᱱ ᱠᱚᱨᱮ ᱫᱟᱜ ᱚᱰᱚᱠᱚᱜᱼᱟ, ᱴᱮᱯ ᱠᱚ ᱴᱷᱤᱠ ᱵᱷᱟᱵᱮ ᱛᱟᱦᱮᱱᱟ, ᱮᱱᱠᱷᱟᱱ ᱱᱤᱦᱟᱹᱛ ᱥᱟᱯᱷᱟ ᱥᱩᱛᱨᱟᱹ ᱞᱮ ᱫᱚᱦᱚᱭᱟ ᱱᱚᱰᱮ᱾ ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱥᱮᱴᱮᱨ ᱢᱮᱱᱟᱜ ᱟᱠᱟᱫ ᱵᱚᱱᱟ ᱱᱚᱰᱮ᱾ ᱱᱚᱜᱼᱚᱭ ᱱᱟᱦᱟᱜ ᱱᱤᱛᱚᱜ ᱟᱵᱚ ᱠᱳᱨᱳᱱᱟ ᱞᱚᱠᱰᱟᱣᱩᱱ ᱫᱤᱥᱚᱢ ᱡᱟᱠᱟᱛ ᱨᱮ ᱱᱚᱣᱟ ᱢᱤᱫᱴᱟᱝ ᱟᱹᱰᱤ ᱢᱟᱨᱟᱝ ᱵᱚᱛᱚᱨ ᱨᱮᱱᱟᱝ ᱴᱷᱟᱶ ᱮ ᱦᱟᱢᱮᱴ ᱟᱠᱟᱫᱼᱟ, ᱡᱟᱦᱟᱸ ᱫᱟᱨᱟᱭ ᱛᱮ ᱥᱠᱩᱞ, ᱠᱚᱞᱮᱡᱽ ᱪᱮ ᱮᱢᱟᱱ ᱛᱮᱢᱟᱱ ᱟᱹᱰᱤ ᱞᱮᱠᱟᱱ ᱴᱷᱟᱶ ᱦᱟᱹᱯᱤᱫ ᱢᱮᱱᱟᱜ ᱟᱠᱟᱫᱼᱟ᱾ ᱚᱱᱠᱟᱱ ᱵᱷᱤᱲ ᱨᱮ ᱱᱤᱛᱚᱜ ᱦᱤᱡᱩᱜ ᱠᱟᱱ ᱫᱤᱱ ᱱᱚᱜᱼᱚᱭ ᱱᱟᱦᱟᱜ ᱡᱟᱦᱟᱸ ᱟᱵᱚ ᱵᱤᱱᱤᱰ ᱠᱚ ᱫᱟᱨᱟᱭ ᱠᱟᱱᱟ, ᱢᱮᱴᱨᱤᱠ ᱵᱤᱱᱤᱰ ᱠᱚ, ᱛᱚ ᱚᱱᱟ ᱠᱚ ᱤᱫᱤ ᱠᱟᱛᱮ 9 ᱟᱨ 10 ᱜᱤᱫᱽᱨᱟᱹ ᱠᱚᱣᱟᱜ ᱯᱟᱲᱦᱟᱣ ᱫᱚ ᱱᱚᱣᱟ ᱟᱵᱚ ᱳᱰᱤᱥᱟ ᱯᱚᱱᱚᱛ ᱨᱮᱫᱚ ᱪᱟᱹᱞᱩ ᱟᱠᱟᱱ ᱜᱮᱭᱟ᱾ ᱢᱮᱱᱫᱚ ᱥᱮᱛᱟᱜ ᱵᱮᱲᱟ ᱩᱱᱠᱩᱣᱟᱜ ᱠᱞᱟᱥ ᱦᱩᱭᱩᱜ ᱠᱟᱱᱟ ᱟᱨ 9, 10 ᱜᱤᱫᱽᱨᱟᱹ ᱠᱚ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚ ᱦᱳᱥᱴᱮᱞ ᱨᱮᱠᱚ ᱫᱚᱦᱚ ᱟᱠᱟᱫ ᱠᱚᱣᱟ᱾ ᱚᱱᱟ ᱵᱷᱤᱛᱤᱨ ᱠᱷᱚᱱ ᱟᱹᱞᱤᱧ ᱢᱤᱫ ᱦᱳᱥᱴᱮᱞ ᱨᱮ ᱢᱮᱱᱟᱜ ᱟᱠᱟᱫ ᱞᱤᱧᱟ᱾ ᱱᱚᱣᱟ ᱫᱚ ᱱᱟᱦᱟᱜ ᱳᱰᱤᱥᱟ ᱯᱚᱱᱚᱛ ᱨᱮᱱᱟᱝ ᱢᱚᱭᱩᱨᱵᱷᱚᱸᱡᱽ ᱡᱮᱞᱟ, ᱡᱟᱦᱟᱸ ᱫᱚ ᱵᱚᱦᱚᱲᱫᱟ ᱵᱞᱚᱠ᱾ ᱵᱚᱦᱚᱲᱫᱟ ᱵᱞᱚᱠ ᱵᱷᱤᱛᱤᱨ ᱨᱮ ᱡᱟᱦᱟᱸ ᱢᱮᱱᱟᱜ ᱟᱠᱟᱫ ᱟᱵᱚ ᱵᱚᱦᱚᱲᱫᱟ ᱨᱮᱱᱟᱝ, ᱡᱟᱦᱟᱸ ᱫᱚ ᱱᱟᱦᱟᱜ ᱢᱤᱫᱴᱟᱝ ᱢᱟᱨᱟᱝ ᱧᱩᱛᱩᱢᱟᱱ ᱵᱚᱦᱚᱲᱫᱟ ᱦᱟᱭ ᱥᱠᱩᱞ ᱠᱟᱱᱟ᱾ ᱚᱱᱟ ᱨᱮᱱᱟᱝ ᱡᱟᱦᱟᱸ ᱦᱟᱭ ᱥᱠᱩᱞ ᱨᱮᱱᱟᱝ ᱡᱟᱦᱟᱸ ᱟᱵᱚ ᱦᱳᱥᱴᱮᱞ ᱵᱚᱱ ᱢᱮᱱᱮᱜᱼᱟ, ᱵᱚᱭᱮᱡᱽ ᱦᱳᱥᱴᱮᱞ, ᱚᱱᱟ ᱦᱳᱥᱴᱮᱞ ᱨᱮ ᱟᱹᱞᱤᱧ ᱢᱮᱱᱟᱜ ᱟᱠᱟᱫ ᱞᱤᱧᱟ᱾ ᱟᱫᱚ ᱱᱚᱰᱮ ᱡᱟᱦᱟᱸ ᱠᱷᱚᱵᱚᱨ ᱠᱷᱚᱱ ᱵᱟᱲᱟᱭ ᱟᱠᱟᱱᱟ ᱡᱮ ᱱᱚᱣᱟ ᱦᱳᱥᱴᱮᱞ ᱨᱮ ᱢᱮᱱᱫᱚ ᱥᱩᱵᱤᱫᱷᱟ ᱢᱟᱲᱟᱝ ᱛᱟᱦᱮᱸ ᱠᱟᱱᱟ, ᱢᱮᱱᱠᱷᱟᱱ ᱱᱤᱛᱚᱜ ᱱᱚᱣᱟ ᱠᱳᱨᱳᱱᱟ ᱢᱚᱦᱟᱢᱟᱨᱤ ᱛᱟᱭᱚᱢ ᱟᱹᱰᱤ ᱱᱟᱦᱟᱪᱟᱨ ᱟᱠᱟᱱᱟ᱾ ᱢᱮᱱᱫᱚ ᱦᱳᱥᱴᱮᱞ ᱯᱚᱨᱤᱥᱚᱨ ᱠᱚ ᱡᱩᱫᱤᱢ ᱧᱮᱞ ᱞᱮᱠᱷᱟᱱ ᱥᱟᱯᱷᱟ ᱥᱩᱛᱨᱟᱹ ᱵᱟᱹᱱᱩᱜ ᱟᱠᱟᱫᱼᱟ᱾ ᱚᱱᱟ ᱥᱟᱶᱛᱮ ᱡᱟᱦᱟᱸ ᱡᱮ ᱦᱳᱥᱴᱮᱞ ᱡᱟᱦᱟᱸ ᱨᱩᱢ ᱢᱮᱱᱟᱜᱼᱟ, ᱨᱩᱢ ᱠᱚᱨᱮ ᱡᱟᱦᱟᱸ ᱞᱟᱭᱤᱴ ᱥᱩᱵᱤᱫᱷᱟ ᱦᱩᱱᱟᱹᱝ ᱚᱞᱚᱜ ᱯᱟᱲᱦᱟᱣ ᱜᱤᱫᱽᱨᱟᱹ ᱫᱚᱨᱠᱟᱨ, ᱚᱱᱟ ᱞᱟᱭᱤᱴ ᱨᱮᱱᱟᱝ ᱯᱩᱨᱟᱹ ᱯᱩᱨᱤ ᱥᱩᱵᱤᱫᱷᱟ ᱵᱟᱹᱱᱩᱜ ᱟᱠᱟᱫᱼᱟ᱾ ᱟᱫᱚᱢ ᱟᱫᱚᱢ ᱞᱟᱭᱤᱴ ᱴᱳᱴᱟᱞ ᱵᱟᱭ ᱡᱩᱞᱩᱜ ᱠᱟᱱᱟ᱾ ᱟᱫᱚᱢ ᱨᱩᱢ ᱨᱮᱢᱟ ᱢᱟᱱᱮ ᱱᱚᱣᱟ ᱞᱟᱭᱤᱴ ᱦᱚᱸ ᱵᱟᱹᱱᱩᱜᱼᱟ, ᱯᱷᱮᱱ ᱦᱚᱸ ᱱᱚᱣᱟ ᱩᱫᱽᱜᱟᱹᱨ ᱠᱟᱱᱟ ᱡᱟᱦᱟᱸ ᱞᱮᱠᱟ ᱥᱤᱛᱩᱝ ᱨᱮ, ᱯᱷᱮᱱ ᱦᱚᱸ ᱵᱟᱹᱱᱩᱜ ᱟᱠᱟᱫᱼᱟ᱾ ᱟᱨ ᱦᱚᱲ ᱡᱟᱦᱟᱸ ᱟᱵᱚᱨᱮᱱ ᱡᱟᱦᱟᱸ ᱢᱮᱱᱫᱚ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱠᱚᱣᱟ, ᱱᱚᱰᱮ ᱮᱠᱷᱮᱱ ᱟᱹᱫᱤᱵᱟᱹᱥᱤ ᱜᱤᱫᱽᱨᱟᱹ ᱠᱚ ᱚᱞᱚᱜᱼᱟ᱾ ᱟᱹᱰᱤ ᱦᱟᱨᱠᱮᱛ ᱨᱮ ᱢᱮᱱᱟᱜ ᱟᱠᱟᱫ ᱠᱚᱣᱟ, ᱩᱢᱩᱜ ᱫᱟᱜ ᱨᱮᱱᱟᱜ ᱩᱱᱠᱩᱣᱟᱜ ᱥᱩᱵᱤᱫᱷᱟ ᱵᱟᱹᱱᱩᱜ ᱟᱠᱟᱫᱼᱟ, ᱩᱱᱠᱩᱣᱟᱜ ᱞᱮᱴᱨᱤᱱ ᱵᱟᱹᱱᱩᱜᱼᱟ, ᱱᱚᱝᱠᱟ ᱟᱹᱰᱤᱜᱟᱱ ᱱᱚᱝᱠᱟ ᱤᱥᱩ ᱨᱟᱠᱟᱵ ᱟᱠᱟᱱᱟ᱾ ᱟᱫᱚ ᱱᱚᱣᱟ ᱠᱚ ᱤᱫᱤ ᱠᱟᱛᱮᱱ ᱜᱮ ᱟᱵᱚ ᱠᱷᱚᱡᱽ ᱛᱚᱞᱟᱥ ᱞᱮᱠᱟ ᱱᱚᱣᱟ ᱦᱳᱥᱴᱮᱞ ᱛᱮᱵᱚᱱ ᱥᱮᱴᱮᱨ ᱟᱠᱟᱱᱟ, ᱡᱮ ᱱᱚᱣᱟ ᱢᱟᱲᱟᱝ ᱜᱟᱨᱰᱤᱭᱟᱱ ᱠᱚᱣᱟᱜ ᱢᱚᱦᱚᱞ ᱨᱮ ᱱᱚᱣᱟ ᱠᱟᱛᱷᱟ ᱟᱸᱡᱚᱢᱚᱜ ᱠᱟᱱᱛᱮ ᱟᱵᱚ ᱛᱟᱞᱟᱨᱮ ᱥᱮᱴᱮᱨ ᱮᱱᱟ᱾ ᱟᱫᱚ ᱛᱮᱦᱮᱧ ᱟᱵᱚ ᱥᱯᱮᱥᱟᱞ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱱᱚᱣᱟ ᱵᱚᱦᱚᱲᱫᱟ ᱦᱟᱭ ᱥᱠᱩᱞ ᱱᱚᱣᱟ ᱦᱳᱥᱴᱮᱞ ᱟᱵᱚ ᱵᱚᱱ ᱵᱷᱤᱡᱤᱴ ᱟᱠᱟᱫᱼᱟ, ᱱᱚᱰᱮ ᱵᱚᱱ ᱦᱮᱡ ᱟᱠᱟᱱᱟ᱾ ᱟᱨ ᱛᱮᱦᱮᱧ ᱟᱵᱚ ᱵᱚᱱ ᱧᱮᱞᱟ ᱡᱮ ᱱᱚᱣᱟ ᱦᱳᱥᱴᱮᱞ ᱵᱷᱤᱛᱤᱨ ᱨᱮ ᱪᱮᱫ ᱞᱮᱠᱟ ᱯᱚᱨᱤᱥᱛᱷᱤᱛᱤ ᱵᱮᱱᱟᱣ ᱟᱠᱟᱱᱟ, ᱚᱠᱟ ᱞᱮᱠᱟ ᱢᱮᱱᱟᱜ ᱠᱚᱣᱟ᱾ ᱟᱫᱚ ᱫᱮᱞᱟ ᱵᱚᱱ ᱱᱚᱣᱟ ᱠᱚ ᱤᱫᱤ ᱠᱟᱛᱮ ᱟᱵᱚ ᱱᱚᱰᱮ ᱢᱟᱲᱟᱝ ᱱᱚᱣᱟ ᱦᱳᱥᱴᱮᱞ ᱨᱮ ᱡᱟᱦᱟᱸ ᱠᱚ ᱛᱟᱦᱮᱱ ᱠᱟᱱ ᱛᱟᱵᱚᱱᱟ ᱟᱵᱚᱨᱮᱱ ᱡᱟᱦᱟᱸ ᱯᱟᱹᱴᱷᱩᱣᱟᱹ ᱜᱤᱫᱟᱹᱨ ᱠᱚ, ᱩᱱᱠᱩ ᱴᱷᱮᱱ ᱠᱷᱚᱱ ᱵᱚᱱ ᱵᱟᱰᱟᱭᱟ ᱡᱮ ᱜᱷᱚᱴᱚᱱ ᱪᱮᱫ ᱠᱟᱱᱟ ᱟᱨ ᱪᱮᱫ ᱞᱮᱠᱟ ᱢᱮᱱᱟᱜ ᱠᱚᱣᱟ᱾ ᱵᱟᱹᱵᱩ ᱠᱚᱲᱟ, ᱟᱢᱟᱜ ᱧᱩᱛᱩᱢ? ᱴᱤᱠᱟᱹ ᱦᱟᱸᱥᱫᱟ᱾ ᱪᱤᱞᱤ? ᱴᱤᱠᱟᱹ ᱦᱟᱸᱥᱫᱟ᱾ ᱴᱤᱠᱟᱹ ᱦᱟᱸᱥᱫᱟ᱾ ᱴᱤᱠᱟᱹ ᱦᱟᱸᱥᱫᱟ᱾ ᱦᱮᱸ᱾ ᱠᱞᱟᱥ? 9᱾ 9᱾ ᱦᱮᱸ᱾ ᱟᱯᱮ ᱱᱚᱰᱮ ᱡᱟᱦᱟᱸ ᱦᱳᱥᱴᱮᱞ ᱨᱮᱯᱮ ᱛᱟᱦᱮᱱ ᱠᱟᱱᱟ, ᱪᱮᱫ ᱞᱮᱠᱟ ᱢᱮᱱᱟᱜ ᱟᱠᱟᱫ ᱯᱮ ᱱᱤᱛᱚᱜ? ᱟᱹᱰᱤ ᱚᱥᱩᱵᱤᱫᱷᱟ ᱨᱮ᱾ ᱪᱮᱫ ᱞᱮᱠᱟ ᱚᱥᱩᱵᱤᱫᱷᱟ? ᱞᱮᱴᱨᱤᱱ ᱠᱚᱨᱮ ᱫᱟᱜ ᱦᱚᱸ ᱵᱟᱭ ᱚᱰᱚᱠᱚᱜ ᱠᱟᱱᱟ, ᱧᱤᱫᱟᱹ ᱯᱷᱮᱱ ᱦᱚᱸ ᱵᱟᱭ ᱟᱹᱪᱩᱨᱚᱜ ᱠᱟᱱᱟ, ᱟᱹᱰᱤ ᱥᱚᱠᱛᱚ ᱩᱫᱽᱜᱟᱹᱨ ᱠᱟᱱᱟ᱾ ᱤᱱᱟᱹ ᱚᱥᱩᱵᱤᱫᱷᱟ ᱠᱚ, ᱟᱨ ᱩᱛᱩ ᱵᱮᱥ ᱵᱟᱠᱚ ᱮᱢᱚᱜ ᱠᱟᱱᱟ᱾ ᱩᱛᱩ ᱵᱮᱥ ᱵᱟᱠᱚ ᱮᱢᱚᱜ ᱠᱟᱱᱟ᱾ ᱡᱚᱢ ᱫᱚ ᱢᱤᱫ ᱫᱤᱱ ᱨᱮ ᱛᱤᱱᱟᱹᱜ ᱫᱷᱟᱣ ᱯᱮ ᱧᱟᱢᱮᱫᱼᱟ? ᱡᱚᱢ? ᱦᱳᱭ᱾ ᱫᱤᱱ ᱵᱮᱲᱟ ᱱᱟᱥᱛᱟ ᱟᱨ ᱯᱚᱠᱷᱟᱲ ᱥᱮᱛᱟᱜ᱾ ᱥᱮᱛᱟᱜ ᱛᱤᱱ ᱡᱚᱦᱚᱜ ᱫᱟᱠᱟ ᱯᱮ ᱧᱟᱢᱮᱫᱼᱟ? ᱫᱟᱠᱟ 7 ᱵᱟᱡᱮ᱾ ᱯᱚᱠᱷᱟᱲ 7 ᱵᱟᱡᱮ ᱠᱚ ᱮᱢᱚᱜ ᱠᱟᱱᱟ᱾ ᱦᱚᱸ᱾ ᱟᱨ ᱫᱟᱠᱟ ᱫᱚ ᱜᱩᱴᱮ 12ᱴᱟ᱾ ᱟᱨ ᱟᱹᱭᱩᱵ ᱫᱚ? ᱟᱹᱭᱩᱵ ᱫᱚ 8:30 ᱵᱟᱡᱮ᱾ ᱵᱟᱹᱵᱩ, ᱟᱢᱟᱜ ᱧᱩᱛᱩᱢ ᱫᱚ? ᱤᱧᱟᱹᱜ ᱫᱚ ᱵᱤᱡᱚᱭ ᱠᱩᱢᱟᱨ ᱢᱟᱨᱰᱤ᱾ ᱠᱞᱟᱥ? ᱠᱞᱟᱥ 10᱾ ᱱᱚᱰᱮ ᱦᱳᱥᱴᱮᱞ ᱨᱮ ᱪᱮᱫ ᱞᱮᱠᱟ ᱢᱮᱱᱟᱜ ᱯᱮᱭᱟ? ᱦᱳᱥᱴᱮᱞ ᱨᱮ ᱟᱹᱰᱤ ᱠᱚᱥᱴᱚ ᱢᱮᱱᱟᱜ ᱞᱮᱭᱟ᱾ ᱪᱮᱠᱟᱛᱮ, ᱢᱟᱱᱮ, ᱱᱚᱰᱮ ᱟᱞᱮ ᱡᱟᱦᱟᱸ ᱞᱮᱴᱨᱤᱱ ᱨᱮ ᱪᱮ ᱵᱟᱛᱷᱨᱩᱢ ᱨᱮ ᱫᱟᱜ ᱜᱮ ᱵᱟᱭ ᱚᱰᱚᱠᱚᱜ ᱠᱟᱱᱟ ᱱᱟᱥᱮ ᱦᱚᱸ᱾ ᱟᱨ ᱡᱩᱫᱤ ᱧᱤᱫᱟᱹ ᱡᱩᱫᱤ ᱤᱡ ᱠᱟᱛᱮ ᱞᱮ ᱥᱮᱱᱚᱜᱼᱟ ᱡᱷᱟᱲᱟ ᱠᱚᱛᱮ, ᱢᱟᱱᱮ, ᱫᱟᱜ ᱵᱟᱭ ᱚᱰᱚᱠᱚᱜ ᱠᱟᱱᱟ, ᱚᱥᱩᱵᱤᱫᱷᱟᱜ ᱠᱟᱱᱟᱞᱮ᱾ ᱟᱨ ᱱᱚᱛᱮ ᱜᱚᱴᱟ ᱥᱤᱧ ᱠᱚᱜ ᱠᱟᱱᱟ, ᱛᱟᱞᱟ ᱢᱟᱨᱟ ᱠᱚᱜ ᱠᱟᱱᱟ᱾ ᱫᱟᱜ ᱦᱚᱸ ᱡᱚᱛᱚ ᱦᱚᱲ ᱢᱟ ᱵᱟᱹᱞᱴᱤᱱ ᱞᱮ ᱟᱹᱜᱩ ᱠᱟᱜ ᱨᱮᱦᱚᱸ, ᱢᱟᱱᱮ, ᱧᱤᱫᱟᱹ ᱧᱩᱛᱟᱹ, ᱟᱨ ᱯᱷᱮᱱ ᱦᱚᱸ ᱥᱩᱵᱤᱫᱷᱟ ᱵᱟᱹᱱᱩᱜᱼᱟ, ᱡᱮ ᱵᱟᱹᱛᱤ ᱞᱮᱴᱨᱤᱱ ᱥᱮᱫ ᱨᱮᱦᱚᱸ ᱥᱩᱵᱤᱫᱷᱟ ᱵᱟᱹᱱᱩᱜᱼᱟ᱾ ᱚᱱᱟ ᱦᱤᱥᱟᱹᱵ ᱛᱮ ᱟᱹᱰᱤ ᱠᱚᱥᱴᱚ ᱞᱮ ᱵᱩᱡᱷᱟᱹᱣᱟ᱾ ᱟᱨ ᱩᱛᱩ ᱠᱚᱦᱚᱸ, ᱢᱟᱱᱮ, ᱡᱷᱚᱲᱮ ᱡᱷᱚᱲᱮ ᱜᱮᱠᱚ ᱮᱢᱟ ᱞᱮ ᱠᱟᱱᱟ᱾ ᱦᱳᱭ᱾ ᱟᱫᱚ ᱵᱟᱹᱵᱩ, ᱠᱟᱛᱷᱟ ᱫᱚ ᱪᱮᱫ ᱦᱚᱸ ᱵᱟᱝᱟ, ᱱᱚᱰᱮ ᱢᱮᱱᱟᱜ ᱟᱠᱟᱫ ᱯᱮ ᱛᱟᱵᱚᱱᱟ᱾ ᱱᱚᱣᱟ ᱠᱚ ᱤᱫᱤ ᱠᱟᱛᱮᱱ ᱡᱟᱦᱟᱸ ᱟᱯᱮ ᱢᱮᱴᱨᱚᱱ ᱠᱚ ᱢᱮᱱᱟᱜ ᱠᱚᱣᱟ, ᱡᱟᱦᱟᱸ ᱱᱟᱦᱟᱜ ᱱᱩᱠᱩ ᱟᱵᱚᱨᱮᱱ ᱥᱠᱩᱞ ᱤᱱᱪᱟᱨᱡᱽ, ᱡᱟᱦᱟᱸ ᱦᱮᱰᱢᱟᱥᱴᱟᱨ ᱠᱚ, ᱱᱩᱠᱩ ᱠᱚᱯᱮ ᱞᱟᱹᱭ ᱟᱠᱟᱫ ᱠᱚᱣᱟ ᱱᱚᱣᱟ ᱠᱚ ᱤᱫᱤ ᱠᱟᱛᱮ? ᱡᱚᱲᱟᱣᱟᱫ ᱠᱚᱣᱟᱞᱮ ᱛᱟᱦᱮᱸᱫ ᱱᱚᱣᱟ ᱠᱚᱫᱚ, ᱚᱞ ᱤᱫᱤ ᱠᱮᱜᱼᱟ ᱠᱚ᱾ ᱟᱫᱚ ᱡᱚᱲᱟᱣᱟᱫ ᱠᱚ ᱛᱟᱭᱚᱢ ᱩᱱᱠᱩ ᱪᱮᱫ ᱠᱚ ᱢᱮᱱᱮᱜᱼᱟ? ᱚᱞ ᱤᱫᱤ ᱠᱮᱜᱼᱟ ᱠᱚ, ᱚᱞ ᱤᱫᱤ ᱠᱟᱛᱮ ᱪᱮᱫ ᱦᱚᱸ ᱵᱟᱠᱚ ᱞᱟᱹᱭ ᱟᱠᱟᱫᱼᱟ᱾ ᱦᱮᱸ᱾ ᱦᱳᱭ᱾ ᱢᱟᱱᱮ ᱪᱮᱫ ᱦᱚᱸ ᱵᱟᱠᱚ ᱨᱤᱯᱮᱭᱟᱨᱤᱝ ᱟᱠᱟᱫᱼᱟ ᱯᱷᱮᱱ ᱠᱚᱫᱚ᱾ ᱚᱱᱠᱟ ᱜᱮ? ᱦᱳᱭ, ᱠᱤᱨᱤᱧᱮᱜᱼᱟ ᱞᱮ, ᱟᱫᱷᱟᱱ ᱠᱚᱫᱚ ᱯᱷᱮᱱ ᱦᱚᱸᱞᱮ ᱠᱤᱨᱤᱧᱮᱜᱼᱟ᱾ ᱠᱤᱨᱤᱧ ᱠᱟᱛᱮ ᱯᱟᱲᱦᱟᱣ ᱠᱚ ᱛᱟᱯᱮ ᱪᱮᱫ ᱞᱮᱠᱟ ᱪᱟᱹᱞᱩ ᱟᱠᱟᱱᱟ? ᱯᱟᱲᱦᱟᱣ ᱫᱚ ᱴᱷᱤᱠ ᱜᱮ ᱪᱟᱹᱞᱩ ᱟᱠᱟᱱᱟ, ᱪᱟᱹᱞᱩ ᱫᱚ᱾ ᱴᱷᱤᱠ ᱜᱮ, ᱢᱟᱱᱮ ᱛᱤᱱ ᱛᱤᱱ ᱡᱚᱦᱚᱜ ᱯᱟᱲᱦᱟᱣ ᱦᱩᱭᱩᱜ ᱠᱟᱱ ᱛᱟᱯᱮᱭᱟ? ᱱᱚᱸᱰᱮ ᱦᱳᱥᱴᱮᱞ ᱨᱮ? ᱦᱳᱥᱴᱮᱞ ᱨᱮᱦᱚᱸ ᱟᱨ ᱵᱟᱝᱠᱷᱟᱱ ᱦᱟᱸᱰᱮ ᱥᱠᱩᱞ ᱨᱮ? ᱥᱠᱩᱞ ᱨᱮᱫᱚ ᱯᱟᱲᱦᱟᱜ ᱠᱟᱱᱟᱞᱮ, ᱢᱟᱱᱮ ᱟᱞᱮ 10 ᱠᱞᱟᱥ ᱠᱚᱫᱚ 7:30 ᱠᱷᱚᱱ 12 ᱵᱟᱡᱮ ᱫᱷᱟᱹᱵᱤᱡ᱾ ᱦᱮᱸ᱾ ᱟᱨ ᱱᱚᱰᱮ ᱫᱚ ᱚᱱᱠᱟ ᱥᱯᱮᱥᱟᱞ ᱠᱳᱪᱤᱝ ᱵᱮᱵᱚᱥᱛᱷᱟ ᱢᱮᱱᱟᱜᱼᱟ ᱪᱮ ᱵᱟᱝ? ᱱᱚᱰᱮ ᱫᱚ ᱠᱳᱪᱤᱝ ᱵᱮᱵᱚᱥᱛᱷᱟ ᱠᱚᱫᱚ ᱵᱟᱹᱱᱩᱜᱼᱟ ᱪᱮᱫ ᱦᱚᱸ᱾ ᱠᱷᱟᱹᱞᱤ ᱱᱚᱰᱮ ᱯᱮ ᱛᱟᱦᱮᱱ ᱠᱟᱱᱟ, ᱚᱞᱚᱜ ᱫᱚ ᱥᱠᱩᱞ ᱨᱮᱯᱮ ᱚᱞᱚᱜ ᱥᱠᱩᱞ ᱠᱟᱱᱟ? ᱨᱮ ᱚᱞᱚᱜ ᱠᱟᱱᱟ, ᱦᱮᱸ᱾ ᱴᱷᱤᱠ ᱜᱮᱭᱟ᱾ ᱵᱟᱹᱵᱩ ᱠᱚᱲᱟ, ᱟᱢᱟᱜ ᱧᱩᱛᱩᱢ? ᱱᱚᱛᱮ ᱦᱤᱡᱩᱜ ᱢᱮ᱾ ᱪᱮᱫ ᱞᱮᱠᱟ ᱢᱮᱱᱟᱜ ᱯᱮᱭᱟ ᱱᱚᱣᱟ ᱦᱳᱥᱴᱮᱞ ᱨᱮ? ᱱᱚᱣᱟ ᱦᱳᱥᱴᱮᱞ ᱨᱮ ᱩᱱᱟᱹᱜ ᱵᱮᱥ ᱫᱷᱟᱨᱟ ᱵᱟᱹᱱᱩᱜ ᱞᱮᱭᱟ᱾ ᱵᱮᱥ ᱚᱠᱟ ᱞᱮᱠᱟᱛᱮ ᱵᱟᱹᱱᱩᱜ ᱯᱮᱭᱟ? ᱢᱟᱱᱮ ᱞᱮᱴᱨᱤᱱ ᱠᱚᱨᱮ ᱫᱟᱜ ᱵᱟᱭ ᱩᱰᱩᱠᱚᱜ ᱠᱟᱱᱟ ᱟᱨ ᱯᱷᱮᱱ ᱠᱚᱦᱚᱸ ᱩᱱᱟᱹᱜ ᱵᱮᱥ ᱞᱮᱠᱟ ᱵᱟᱭ ᱟᱹᱪᱩᱨᱚᱜ ᱠᱟᱱᱟ ᱛᱟᱞᱮ᱾ ᱞᱟᱭᱤᱴ ᱵᱮᱵᱚᱥᱛᱷᱟ ᱪᱮᱫ ᱞᱮᱠᱟ ᱦᱮᱱᱟᱜᱼᱟ? ᱞᱟᱭᱤᱴ ᱠᱚᱫᱚ ᱚᱱᱟ ᱠᱚᱫᱚ ᱢᱮᱱᱟᱜ ᱧᱚᱜ ᱜᱮᱭᱟ ᱠᱟᱹᱡ᱾ ᱵᱟᱹᱵᱩ, ᱱᱚᱣᱟ ᱠᱚᱨᱮ ᱫᱷᱟᱨᱮ ᱫᱷᱟᱨᱮ ᱛᱮ ᱧᱮᱞᱚᱜ ᱠᱟᱱᱟ, ᱚᱱᱟ ᱯᱟᱱ ᱜᱩᱴᱠᱟ ᱛᱷᱩ ᱟᱠᱟᱱᱟ ᱯᱩᱨᱟᱹ᱾ ᱟᱯᱮ ᱯᱮ ᱛᱷᱩᱭᱮᱫᱼᱟ ᱪᱮ ᱢᱟᱲᱟᱝ ᱠᱷᱚᱱ ᱛᱟᱦᱮᱸ ᱠᱟᱱᱟ? ᱚᱱᱟ ᱫᱚ ᱢᱟᱲᱟᱝ ᱠᱷᱚᱱ ᱜᱮ ᱛᱟᱦᱮᱸ ᱠᱟᱱᱟ᱾ ᱱᱚᱣᱟ ᱠᱚ ᱱᱚᱝᱠᱟ ᱫᱚᱲᱦᱟ ᱨᱚᱝ ᱯᱚᱛᱟᱣ ᱟᱹᱨᱩ ᱵᱟᱠᱷᱨᱟ ᱚᱱᱠᱟ ᱵᱟᱯᱮ ᱩᱭᱦᱟᱹᱨᱚᱜ ᱠᱟᱱᱟ? ᱟᱯᱮ ᱢᱟᱥᱴᱚᱨ ᱠᱚ ᱵᱟᱯᱮ, ᱢᱟᱱᱮ, ᱢᱮᱛᱟ ᱠᱚ ᱠᱟᱱᱟ ᱯᱮ ᱪᱮ ᱯᱮ ᱵᱟᱝᱟ? ᱢᱮᱛᱟ ᱠᱚ ᱠᱟᱱ ᱜᱮᱭᱟᱞᱮ ᱩᱱᱠᱩ ᱫᱚ᱾ ᱢᱟᱱᱮ, ᱟᱯᱮ ᱦᱳᱥᱴᱮᱞ ᱥᱟᱯᱷᱟ ᱥᱩᱛᱨᱟᱹ ᱜᱮ ᱴᱳᱴᱟᱞ ᱵᱟᱭ ᱧᱮᱞᱚᱜ ᱠᱟᱱᱟ᱾ ᱱᱚᱣᱟ ᱤᱫᱤ ᱠᱟᱛᱮ ᱟᱯᱮ, ᱢᱟᱱᱮ, ᱪᱮᱫ ᱞᱮᱠᱟ ᱱᱚᱰᱮ ᱯᱮ ᱛᱟᱦᱮᱱ ᱠᱟᱱᱟ? ᱢᱟᱱᱮ, ᱚᱠᱟ ᱞᱮᱠᱟ ᱯᱮ ᱛᱟᱦᱮᱸ ᱫᱟᱲᱮᱭᱟᱜ ᱠᱟᱱᱟ? ᱢᱟᱥᱴᱚᱨ ᱠᱚ ᱪᱮᱫᱟᱜ ᱵᱟᱯᱮ ᱞᱟᱹᱭ ᱟᱠᱚ ᱠᱟᱱᱟ? ᱞᱟᱹᱭ ᱟᱠᱚ ᱠᱟᱱ ᱜᱮᱭᱟᱞᱮ ᱩᱱᱠᱩ ᱫᱚ, ᱟᱨ ᱟᱞᱮ ᱦᱮᱰ ᱥᱟᱨ ᱢᱟ ᱢᱤᱫ ᱫᱤᱱ, ᱢᱟᱱᱮ, ᱦᱳᱥᱴᱮᱞ ᱦᱚᱸ ᱧᱮᱧᱮᱞ ᱵᱟᱭ ᱦᱮᱡ ᱟᱠᱟᱱᱟ, ᱢᱮᱱᱫᱟᱭ, ᱚᱠᱟ ᱞᱮᱠᱟ ᱢᱮᱱᱟᱜ ᱞᱮᱭᱟ ᱜᱤᱫᱽᱨᱟᱹ ᱠᱚ, ᱪᱮᱫ ᱞᱮᱠᱟ ᱢᱮᱱᱟᱜᱼᱟ, ᱵᱮᱥ ᱜᱮ ᱢᱮᱱᱟᱜᱼᱟ ᱪᱮ ᱵᱟᱝ ᱨᱩᱢ ᱠᱚ, ᱚᱱᱟ ᱦᱚᱸ ᱵᱟᱭ ᱧᱮᱞᱮᱫᱼᱟ᱾ ᱪᱮᱫ ᱠᱚ ᱵᱮᱥᱟ ᱪᱮ ᱵᱟᱝ, ᱚᱱᱟ ᱦᱚᱸ ᱵᱟᱭ ᱧᱮᱞᱮᱫᱼᱟ ᱪᱮᱫ ᱦᱚᱸ᱾ ᱵᱟᱹᱵᱩ ᱠᱚᱲᱟ, ᱟᱢ ᱪᱮᱫ ᱮᱢ ᱢᱮᱱᱟ ᱱᱚᱣᱟ ᱠᱚ ᱤᱫᱤ ᱠᱟᱛᱮ? ᱱᱚᱰᱮ ᱵᱮᱥ ᱫᱷᱟᱨᱟ ᱦᱩᱱᱟᱹᱝ ᱠᱚ ᱯᱟᱝᱠᱷᱟ ᱠᱚ ᱡᱩᱛᱟᱹᱣ ᱟᱞᱮ ᱢᱟ, ᱞᱮᱴᱨᱤᱱ ᱠᱚᱨᱮ ᱫᱟᱜ ᱠᱚ ᱦᱤᱡᱩᱜ ᱢᱟ ᱦᱩᱱᱟᱹᱝ᱾ ᱵᱟᱹᱵᱩ ᱠᱚᱲᱟ, ᱪᱮᱫ ᱥᱩᱵᱤᱫᱷᱟ ᱯᱮ ᱠᱷᱚᱡᱚᱜ ᱠᱟᱱᱟ? ᱟᱞᱮ ᱫᱚ ᱡᱚᱛᱚ ᱜᱮ ᱥᱩᱵᱤᱫᱷᱟ ᱞᱮ ᱠᱷᱚᱡᱚᱜ ᱠᱟᱱᱟ ᱠᱷᱚᱡ ᱫᱚ᱾ ᱪᱮᱫ ᱠᱚ? ᱫᱟᱜ ᱠᱚ ᱚᱰᱚᱠᱚᱜ ᱢᱟ ᱞᱮᱴᱨᱤᱱ ᱠᱚᱨᱮ᱾ ᱦᱮᱸ᱾ ᱡᱩᱛ ᱫᱷᱟᱨᱟ ᱨᱮ᱾ ᱫᱟᱜ ᱠᱚ ᱚᱰᱚᱠᱚᱜ ᱢᱟ ᱞᱮᱴᱨᱤᱱ ᱠᱚᱨᱮ᱾ ᱦᱮᱸ᱾ ᱟᱨ ᱯᱷᱮᱱ ᱠᱚ ᱟᱹᱪᱩᱨᱚᱜ ᱢᱟ ᱡᱚᱛᱚᱣᱟᱜ ᱴᱷᱤᱠ ᱦᱤᱥᱟᱹᱵ, ᱴᱳᱴᱟᱞ ᱥᱟᱯᱷᱤᱥᱤᱭᱮᱱᱴ ᱡᱚᱛᱚᱣᱟᱜ ᱛᱟᱦᱮᱱ ᱢᱟ᱾ ᱚᱞ ᱯᱟᱲᱦᱟᱣ ᱦᱚᱸ ᱵᱮᱥ ᱛᱮᱞᱮ ᱚᱞ ᱯᱟᱲᱦᱟᱜ ᱢᱟ᱾ ᱟᱨ ᱟᱞᱮ ᱱᱚᱰᱮ ᱟᱯᱮ ᱚᱠᱚᱭ, ᱟᱯᱮᱭᱟᱜ ᱦᱚᱲᱢᱚ ᱡᱤᱣᱤ ᱫᱮᱠᱷᱵᱷᱟᱞ ᱞᱟᱹᱜᱤᱫ ᱚᱠᱚᱭ ᱦᱮᱱᱟᱭᱟ, ᱢᱮᱱᱫᱚ ᱚᱠᱚᱭ ᱧᱮᱞ ᱵᱟᱲᱟ ᱯᱮᱭᱟ? ᱨᱚᱵᱤᱱᱫᱨᱚ᱾ ᱨᱚᱵᱤᱱᱫᱨᱚ ᱜᱮ᱾ ᱟᱨ ᱥᱟᱨ ᱯᱷᱟᱨ ᱚᱠᱚᱭ ᱦᱚᱸ ᱵᱟᱝᱟ᱾ ᱦᱮᱡ ᱫᱚ ᱵᱟᱠᱚ ᱦᱤᱡᱩᱜᱼᱟ᱾ ᱨᱚᱵᱤᱱᱫᱨᱚ ᱫᱚ ᱪᱤᱞᱤ ᱠᱟᱱᱟᱭ? ᱱᱟᱭᱮᱠ᱾ ᱵᱟᱝ ᱜᱮ, ᱥᱤᱥᱤ ᱦᱤᱥᱟᱹᱵ ᱛᱮ, ᱱᱮ? ᱦᱳᱭ᱾ ᱟᱨ ᱢᱟᱥᱴᱚᱨ ᱠᱚ ᱪᱮ ᱮᱢᱟᱱ ᱛᱮᱢᱟᱱ ᱠᱚ ᱪᱤᱞᱤ ᱦᱚᱸ ᱵᱟᱝ? ᱵᱟᱝ, ᱵᱟᱠᱚ ᱦᱮᱡ ᱵᱟᱲᱟᱜᱼᱟ ᱚᱠᱚᱭ᱾ ᱢᱤᱫ ᱫᱤᱱ ᱦᱚᱸ ᱧᱮᱞ ᱫᱚ ᱵᱟᱠᱚ ᱧᱮᱞ ᱞᱮᱭᱟ, ᱪᱮᱫ ᱦᱚᱸ ᱵᱟᱝᱟ᱾ ᱠᱷᱟᱹᱞᱤ ᱟᱞᱮ ᱫᱚ ᱪᱮᱫ ᱢᱮᱥ ᱞᱮᱠᱟ ᱪᱮ ᱪᱮᱫ ᱞᱮᱠᱟ ᱠᱚ ᱵᱷᱟᱹᱵᱤ ᱠᱮᱫ ᱞᱮᱭᱟ᱾ ᱥᱟᱨ ᱠᱚᱫᱚ ᱢᱤᱫ ᱫᱤᱱ ᱦᱚᱸ ᱵᱟᱠᱚ ᱦᱤᱡᱩᱜᱼᱟ ᱦᱮᱡ ᱦᱚᱸ᱾ ᱦᱮᱰ ᱢᱟᱥᱴᱟᱨ ᱵᱟᱭ ᱦᱤᱡᱩᱜᱼᱟ? ᱦᱮᱰ ᱢᱟᱥᱴᱟᱨ ᱦᱚᱸ ᱵᱟᱝᱟ, ᱢᱤᱫ ᱫᱤᱱ ᱢᱤᱫ ᱫᱷᱟᱣ ᱫᱩᱣᱟᱹᱨ ᱦᱚᱸ ᱵᱟᱭ ᱞᱮᱵᱮᱫ ᱟᱠᱟᱫ ᱦᱳᱥᱴᱮᱞ ᱨᱮᱭᱟᱜ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱪᱮᱫ ᱪᱤᱠᱟᱹᱭᱮᱱᱟ ᱯᱤᱴᱤ ᱥᱟᱨ ᱵᱟᱹᱵᱩ? ᱧᱤᱫᱟᱹ ᱦᱮᱡ ᱠᱟᱛᱮ ᱟᱞᱮ ᱮᱜᱮᱨ ᱞᱮᱭᱟ, ᱵᱷᱩᱞ ᱟᱛᱮ ᱦᱤᱡᱩᱜᱼᱟ ᱟᱨ ᱮᱜᱮᱨ ᱞᱮᱭᱟ᱾ ᱯᱤᱴᱤ ᱥᱟᱨ ᱵᱷᱩᱞ ᱟᱛᱮ ᱦᱤᱡᱩᱜᱼᱟ, ᱟᱯᱮ ᱮᱜᱮᱨ ᱯᱮᱭᱟ? ᱦᱳᱭ᱾ ᱪᱮᱫ ᱮ ᱢᱮᱛᱟ ᱯᱮᱭᱟ? ᱪᱮᱫ ᱮ ᱢᱮᱛᱟ, ᱱᱚᱣᱟ ᱦᱳᱥᱴᱮᱞ ᱵᱷᱤᱛᱤᱨ ᱛᱮ ᱟᱹᱛᱷᱟᱹᱣᱲᱤ ᱡᱟᱦᱟᱱᱟᱜ ᱜᱮ ᱢᱮᱱᱟ᱾ ᱦᱳᱭ, ᱧᱤᱫᱟᱹ ᱱᱚᱝᱠᱟ ᱜᱮᱞᱮ ᱯᱟᱲᱦᱟᱜᱼᱟ, ᱚᱱᱟ ᱥᱚᱢᱚᱭ ᱨᱮ ᱦᱤᱡᱩᱜᱼᱟ ᱟᱨ ᱱᱟᱣᱟ ᱱᱟᱣᱟ ᱮᱜᱮᱨ ᱞᱮᱭᱟ᱾ ᱪᱮᱫ ᱠᱚ ᱮᱜᱮᱨ ᱯᱮᱭᱟ? ᱢᱮᱛᱟᱞᱮ ᱟᱹᱰᱤ ᱦᱟᱱᱟ ᱱᱟᱣᱟ ᱵᱤᱥᱚᱭ ᱛᱮ ᱢᱮᱱᱟ᱾ ᱟᱪᱪᱷᱟ, ᱵᱟᱹᱲᱤᱡ ᱵᱟᱹᱲᱤᱡ᱾ ᱦᱳᱭ, ᱵᱟᱹᱲᱤᱡ ᱵᱟᱹᱲᱤᱡ᱾ ᱵᱮᱥ ᱜᱮ ᱵᱟᱭ ᱵᱩᱡᱷᱟᱹᱜᱼᱟ ᱩᱱᱟᱹᱜ᱾ ᱴᱷᱤᱠ ᱜᱮᱭᱟ, ᱟᱫᱚ ᱱᱚᱜᱼᱚᱭ ᱟᱯᱮ ᱥᱟᱱᱟᱢ ᱫᱤᱥᱚᱢ ᱦᱚᱲ ᱠᱚ ᱧᱮᱞ ᱠᱮᱫ ᱛᱟᱵᱚᱱᱟ ᱯᱮ ᱡᱮ ᱱᱚᱣᱟ ᱟᱵᱚ ᱵᱚᱦᱚᱲᱫᱟ ᱦᱟᱭ ᱥᱠᱩᱞ ᱨᱮ ᱡᱟᱦᱟᱸ ᱵᱚᱭᱮᱡᱽ ᱦᱳᱥᱴᱮᱞ ᱢᱮᱱᱟᱜ ᱟᱠᱟᱫᱼᱟ, ᱱᱚᱰᱮ ᱟᱵᱚᱨᱮᱱ ᱡᱟᱦᱟᱸ ᱟᱹᱫᱤᱵᱟᱹᱥᱤ ᱜᱤᱫᱽᱨᱟᱹ ᱠᱚ ᱚᱞᱚᱜ ᱠᱟᱱ ᱛᱟᱵᱚᱱᱟ, ᱱᱩᱠᱩ ᱚᱠᱟ ᱞᱮᱠᱟ ᱯᱚᱨᱤᱥᱛᱷᱤᱛᱤ ᱨᱮ ᱢᱮᱱᱟᱜ ᱠᱚᱣᱟ, ᱟᱠᱚᱣᱟᱜ ᱦᱳᱥᱴᱮᱞ ᱪᱮᱫ ᱞᱮᱠᱟ ᱪᱟᱹᱞᱩᱜ ᱠᱟᱱᱟ, ᱱᱩᱠᱩ ᱟᱵᱚᱨᱮᱱ ᱡᱟᱦᱟᱸ ᱯᱟᱹᱴᱷᱩᱣᱟᱹ ᱜᱤᱫᱽᱨᱟᱹ ᱴᱷᱮᱱ ᱠᱷᱚᱱ ᱠᱩᱯᱩᱞᱤ ᱨᱚᱯᱚᱲ ᱟᱨ ᱱᱩᱠᱩ ᱛᱟᱞᱟ ᱠᱷᱚᱱ ᱡᱟᱦᱟᱸ ᱵᱟᱰᱟᱭᱮᱱᱟ ᱡᱮ ᱱᱩᱠᱩ ᱟᱵᱚᱨᱮᱱ ᱜᱤᱫᱽᱨᱟᱹ ᱠᱚ ᱡᱮ ᱯᱟᱹᱴᱷᱩᱣᱟᱹ ᱠᱚ ᱱᱩᱠᱩ ᱥᱩᱠ ᱨᱮ ᱵᱟᱹᱱᱩᱜ ᱟᱠᱟᱫ ᱠᱚᱣᱟ᱾ ᱥᱚᱨᱠᱟᱨ ᱟᱹᱫᱤᱵᱟᱹᱥᱤ ᱠᱚ ᱞᱟᱹᱜᱤᱫ ᱟᱹᱰᱤ ᱞᱮᱠᱟᱱ ᱥᱩᱵᱤᱫᱷᱟ ᱮᱢᱮᱫ ᱨᱮᱦᱚᱸ, ᱢᱮᱱᱠᱷᱟᱱ ᱮᱡᱩᱠᱮᱥᱚᱱ ᱥᱤᱥᱴᱮᱢ ᱨᱮᱫᱚ ᱟᱹᱰᱤ ᱜᱮ ᱡᱤᱨᱳ ᱜᱮ ᱛᱟᱭᱟ ᱢᱮᱱᱛᱮ ᱱᱚᱰᱮ ᱠᱷᱚᱱ ᱯᱨᱚᱢᱟᱬ ᱟᱠᱟᱱᱟ᱾ ᱱᱩᱠᱩ ᱴᱷᱤᱠ ᱥᱮ ᱡᱚᱢ ᱵᱟᱠᱚ ᱮᱢᱟ ᱠᱚ ᱠᱟᱱᱟ᱾ ᱯᱩᱭᱞᱩ ᱠᱟᱛᱷᱟ ᱦᱩᱭᱱᱟ, ᱩᱛᱩ ᱱᱩᱠᱩ ᱨᱟᱥᱮ ᱨᱟᱥᱮ ᱠᱚ ᱮᱢᱟ ᱠᱚ ᱠᱟᱱᱟ᱾ ᱫᱚᱥᱟᱨ ᱠᱟᱛᱷᱟ ᱦᱩᱭᱱᱟ, ᱱᱩᱠᱩ ᱱᱚᱰᱮ ᱡᱟᱦᱟᱸ ᱠᱚ ᱛᱟᱦᱮᱱ ᱠᱟᱱᱟ, ᱱᱩᱠᱩ ᱞᱮᱴᱨᱤᱱ ᱨᱮᱱᱟᱝ ᱢᱟᱱᱮ ᱯᱷᱩᱞᱞᱤ ᱯᱷᱮᱥᱤᱞᱤᱴᱤ ᱵᱟᱹᱱᱩᱜ ᱟᱠᱟᱫᱼᱟ᱾ ᱱᱩᱠᱩ ᱡᱟᱦᱟᱸ ᱨᱮᱠᱚ, ᱢᱮᱱᱫᱚ ᱴᱟᱺᱰᱤ ᱡᱚᱝ ᱡᱟᱦᱟᱸ ᱨᱮᱠᱚ ᱫᱩᱲᱩᱵ ᱠᱟᱱᱟ, ᱚᱸᱰᱮ ᱫᱟᱜ ᱵᱟᱭ ᱚᱰᱚᱠᱚᱜ ᱠᱟᱱᱟ᱾ ᱧᱩᱛ ᱧᱤᱫᱟᱹ ᱟᱹᱰᱤ ᱠᱚ ᱢᱩᱥᱠᱤᱞᱚᱜ ᱠᱟᱱᱟ᱾ ᱧᱤᱫᱟᱹ ᱞᱮᱱᱠᱷᱟᱱ ᱥᱟᱱᱟᱢ ᱯᱟᱲᱟ ᱞᱚᱠ ᱠᱚᱜ ᱠᱟᱱᱟ, ᱥᱟᱱᱟᱢ ᱜᱮᱴ ᱠᱚ ᱞᱚᱠ ᱮᱜᱼᱟ᱾ ᱡᱩᱫᱤ ᱢᱤᱫᱴᱤᱡ ᱯᱟᱹᱴᱷᱩᱣᱟᱹ ᱧᱩᱛ ᱧᱤᱫᱟᱹ ᱡᱩᱫᱤ ᱩᱱᱤ ᱴᱟᱺᱰᱤ ᱦᱚᱨ ᱥᱮᱱᱚᱜ ᱥᱟᱱᱟᱭᱟ, ᱩᱱᱤ ᱵᱟᱭ ᱥᱮᱱ ᱫᱟᱲᱮᱭᱟᱜ ᱠᱟᱱᱟ᱾ ᱞᱮᱴᱨᱤᱱ ᱡᱩᱫᱤ ᱪᱟᱞᱟᱜᱼᱟᱭ, ᱩᱱᱤ ᱞᱮᱴᱨᱤᱱ ᱨᱮ ᱫᱟᱜ ᱵᱟᱭ ᱚᱰᱚᱠᱚᱜ ᱠᱟᱱᱟ᱾ ᱱᱚᱝᱠᱟ ᱟᱹᱰᱤᱜᱟᱱ ᱟᱱᱟᱴ ᱮᱴᱠᱮᱴᱚᱬᱮ ᱥᱟᱢᱱᱟ ᱛᱮ ᱱᱩᱠᱩ ᱥᱟᱢᱟᱝ ᱦᱩᱭ ᱟᱠᱚ ᱠᱟᱱᱟ᱾ ᱯᱷᱮᱱ ᱴᱷᱤᱠ ᱵᱟᱭ ᱟᱹᱪᱩᱨᱚᱜ ᱠᱟᱱᱟ᱾ ᱟᱫᱚᱢ ᱯᱷᱮᱱ ᱨᱮᱢᱟ ᱱᱚᱝᱠᱟᱱ ᱧᱮᱞ ᱧᱟᱢ ᱟᱠᱟᱱᱟ, ᱱᱚᱰᱮ ᱫᱚᱛᱚ ᱠᱚ ᱛᱟᱥᱮᱭᱮᱜᱼᱟ, ᱚᱱᱟ ᱠᱷᱟᱹᱛᱤᱨ ᱡᱮ ᱯᱷᱮᱱ ᱪᱟᱹᱞᱩ ᱜᱮ ᱵᱟᱭ ᱪᱟᱹᱞᱩᱜ ᱠᱟᱱᱟ᱾ ᱟᱫᱚᱢ ᱞᱟᱭᱤᱴ ᱢᱟ ᱡᱩᱞ ᱜᱮ ᱵᱟᱭ ᱡᱩᱞᱩᱜ ᱠᱟᱱᱟ᱾ ᱢᱤᱫᱴᱤᱡ ᱨᱩᱢ ᱨᱮ ᱢᱟᱛᱨᱚ ᱢᱤᱫᱴᱤᱡ ᱢᱤᱫᱴᱟᱝ ᱞᱟᱭᱤᱴ ᱪᱟᱹᱞᱩᱜ ᱠᱟᱱᱟ᱾ ᱟᱨ ᱩᱱᱟᱹᱜ ᱜᱟᱱ ᱜᱤᱫᱟᱹᱨ ᱚᱸᱰᱮ ᱠᱚ ᱚᱞ ᱯᱟᱲᱦᱟᱜ ᱠᱟᱱᱟ, ᱡᱩᱫᱤ ᱢᱟᱨᱥᱟᱞ ᱨᱮᱱᱟᱝ ᱴᱷᱤᱠ ᱥᱟᱺᱦᱤᱡ ᱜᱮ ᱵᱟᱹᱱᱩᱜ ᱟᱠᱟᱫᱼᱟ, ᱤᱱᱟᱹᱠᱷᱟᱱ ᱚᱠᱟ ᱞᱮᱠᱟᱛᱮ ᱩᱱᱠᱩ ᱜᱤᱫᱽᱨᱟᱹ ᱧᱩᱛ ᱧᱤᱫᱟᱹ ᱨᱮᱠᱚ ᱚᱞ ᱯᱟᱲᱦᱟᱣ ᱫᱟᱲᱮᱭᱟᱜᱼᱟ? ᱱᱚᱣᱟ ᱟᱹᱰᱤ ᱢᱟᱨᱟᱝ ᱠᱩᱠᱞᱤ ᱨᱮᱱᱟᱝ ᱵᱤᱥᱚᱭ ᱛᱮᱦᱮᱧ ᱛᱤᱸᱜᱩ ᱨᱟᱠᱟᱵ ᱟᱠᱟᱱᱟ, ᱡᱟᱦᱟᱸ ᱟᱵᱚ ᱵᱚᱦᱚᱲᱫᱟ ᱦᱟᱭ ᱥᱠᱩᱞ, ᱱᱚᱣᱟ ᱨᱮᱱᱟᱝ ᱵᱚᱭᱮᱡᱽ ᱦᱳᱥᱴᱮᱞ ᱨᱮ ᱱᱚᱣᱟ ᱞᱮᱠᱟᱱ ᱢᱤᱫᱴᱟᱝ ᱟᱹᱰᱤ ᱦᱟᱦᱟᱲᱟᱜ ᱟᱱᱟᱜ ᱜᱷᱚᱴᱚᱱ ᱱᱩᱠᱩ ᱜᱤᱫᱟᱹᱨ ᱠᱚ ᱛᱟᱞᱟᱨᱮ᱾ ᱟᱨᱦᱚᱸ ᱡᱚᱛᱚ ᱠᱷᱚᱱ ᱢᱟᱨᱟᱝ ᱠᱟᱛᱷᱟ ᱦᱩᱭᱱᱟ, ᱱᱩᱠᱩ ᱟᱵᱚ ᱵᱟᱹᱵᱩ ᱠᱚᱲᱟ ᱛᱟᱠᱚ ᱴᱷᱮᱱ ᱠᱷᱚᱱ ᱵᱟᱰᱟᱭ ᱠᱟᱱᱟ ᱡᱮ ᱱᱚᱣᱟ ᱥᱠᱩᱞ ᱨᱤᱱᱤᱡ ᱡᱟᱦᱟᱸᱭ ᱯᱤᱴᱤ ᱥᱟᱨ, ᱵᱟᱹᱵᱩ, ᱩᱱᱤ ᱯᱤᱴᱤ ᱥᱟᱨᱟᱜ ᱧᱩᱛᱩᱢ ᱫᱚ ᱪᱮᱫ? ᱠᱮᱥᱚᱵ ᱪᱚᱱᱫᱨᱚ ᱵᱮᱦᱨᱟ᱾ ᱠᱮᱥᱚᱵ ᱪᱚᱱᱫᱨᱚ ᱵᱮᱦᱨᱟ᱾ ᱱᱚᱣᱟ ᱥᱠᱩᱞ ᱨᱤᱱᱤᱡ PT ᱥᱟᱨ, ᱡᱟᱦᱟᱸᱭ ᱫᱚ ᱠᱮᱥᱚᱵ ᱪᱚᱱᱫᱨᱚ ᱵᱮᱦᱨᱟ, ᱧᱤᱫᱟᱹᱭ ᱦᱤᱡᱩᱜᱼᱟ ᱧᱩ ᱵᱩᱞ ᱠᱟᱛᱮᱱ ᱟᱨ ᱜᱤᱫᱽᱨᱟᱹ ᱠᱚ ᱟᱹᱰᱤ ᱞᱮᱠᱟᱱ ᱱᱟᱱᱟ ᱯᱨᱚᱠᱟᱨᱮ ᱮᱜᱮᱨ ᱨᱩᱦᱮᱫ ᱠᱚᱣᱟᱭ, ᱡᱟᱦᱟᱸ ᱵᱮᱲᱟ ᱨᱮ ᱩᱱᱠᱩᱣᱟᱜ ᱥᱴᱟᱰᱤ ᱟᱣᱟᱨ, ᱯᱟᱲᱦᱟᱣ ᱨᱮᱱᱟᱜ ᱴᱟᱭᱤᱢ, ᱢᱮᱱᱫᱚ ᱵᱮᱠᱟᱨᱚᱜ ᱠᱟᱱ ᱛᱟᱠᱚᱣᱟ᱾ ᱛᱚ ᱛᱮᱦᱮᱧ ᱥᱤᱠᱠᱷᱟ ᱜᱮ ᱱᱚᱣᱟ ᱥᱚᱢᱟᱡᱽ ᱨᱮᱱᱟᱜ ᱢᱩᱲᱚ ᱢᱚᱱᱛᱨᱚ ᱢᱮᱱᱛᱮ ᱵᱚᱱ ᱢᱮᱱᱮᱜᱼᱟ, ᱢᱮᱱᱠᱷᱟᱱ ᱱᱚᱣᱟ ᱥᱤᱠᱠᱷᱟ ᱪᱮ ᱱᱚᱣᱟ ᱥᱮᱪᱮᱫ ᱴᱷᱤᱠ ᱥᱮ ᱵᱟᱭ ᱦᱟᱨᱟᱵᱩᱨᱩ ᱫᱟᱲᱮᱭᱟᱜ ᱠᱟᱱᱟ᱾ ᱟᱨ ᱱᱚᱣᱟ ᱥᱮᱪᱮᱫ ᱚᱠᱟ ᱞᱮᱠᱟᱛᱮ ᱜᱤᱫᱽᱨᱟᱹ ᱠᱚ ᱱᱟᱭ ᱟᱨ ᱱᱟᱯᱟᱭ ᱛᱮᱠᱚ ᱧᱟᱢᱟ, ᱡᱮ ᱩᱱᱠᱩ ᱢᱤᱫᱴᱟᱝ ᱩᱪᱤᱛ ᱜᱮᱭᱟᱱ ᱦᱟᱛᱟᱣ ᱠᱟᱛᱮᱱ ᱜᱟᱯᱟ ᱦᱤᱡᱩᱜ ᱠᱟᱱ ᱫᱤᱱ ᱨᱮ ᱢᱤᱫᱴᱟᱝ ᱱᱟᱣᱟ ᱥᱚᱢᱟᱡᱽ ᱪᱮ ᱥᱤᱠᱠᱷᱤᱛ ᱥᱚᱢᱟᱡᱽ ᱛᱤᱸᱜᱩ ᱨᱟᱠᱟᱵ ᱨᱮᱱᱟᱝ ᱡᱟᱦᱟᱸ ᱠᱩᱠᱢᱩ ᱛᱮᱦᱮᱧ ᱱᱚᱰᱮ ᱫᱷᱩᱲᱤᱥᱟᱹᱛ ᱟᱠᱟᱱᱟ, ᱢᱮᱱᱫᱚ ᱥᱮᱪᱮᱫ ᱦᱟᱹᱯᱟᱹᱴᱤᱧ ᱨᱮᱱᱟᱝ ᱡᱟᱦᱟᱸ ᱰᱟᱦᱟᱨ, ᱱᱚᱣᱟ ᱛᱮᱦᱮᱧ ᱟᱹᱰᱤ ᱟᱹᱰᱤ ᱞᱟᱛᱟᱨ ᱛᱮ ᱟᱬᱜᱚ ᱟᱠᱟᱱᱟ᱾ ᱱᱚᱣᱟ ᱪᱮᱛᱟᱱ ᱨᱮ ᱛᱮᱦᱮᱧ ᱱᱚᱣᱟ ᱵᱮᱣᱨᱟ ᱧᱮᱞ ᱠᱟᱛᱮᱱ ᱥᱟᱱᱟᱢ ᱫᱤᱥᱚᱢ ᱦᱚᱲ ᱟᱨ ᱯᱨᱚᱥᱟᱥᱚᱱ ᱱᱚᱣᱟ ᱪᱮᱛᱟᱱ ᱨᱮ ᱩᱱᱤ ᱢᱮᱫ ᱞᱩᱛᱩᱨᱟᱜ ᱟᱹᱰᱤ ᱛᱮᱫ ᱜᱮ ᱞᱟᱹᱠᱛᱤ ᱢᱮᱱᱟᱜᱼᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱥᱮᱪᱮᱫ ᱡᱩᱫᱤ ᱢᱩᱪᱟᱹᱫ, ᱥᱮᱪᱮᱫ ᱨᱮᱱᱟᱝ ᱚᱵᱚᱥᱛᱷᱟ ᱱᱚᱝᱠᱟ ᱡᱩᱫᱤ ᱧᱩᱨᱩᱜᱼᱟ, ᱦᱤᱡᱩᱜ ᱠᱟᱱ ᱫᱤᱱ ᱨᱮ ᱥᱚᱢᱟᱡᱽ ᱦᱚᱸ ᱢᱮᱱᱫᱚ ᱚᱥᱤᱠᱠᱷᱤᱛ ᱞᱮᱠᱟᱭ ᱵᱮᱱᱟᱣ ᱩᱛᱟᱹᱨᱚᱜᱼᱟ᱾ ᱟᱫᱚ ᱵᱟᱹᱵᱩ, ᱟᱯᱮ ᱠᱚ ᱱᱚᱜᱼᱚᱭ ᱱᱚᱝᱠᱟ ᱚᱞᱚᱜ ᱯᱟᱲᱦᱟᱣ ᱨᱮᱱᱟᱝ ᱥᱩᱠ, ᱢᱮᱱᱫᱚ ᱛᱟᱦᱮᱱ ᱨᱮᱱᱟᱝ ᱥᱩᱵᱤᱫᱷᱟ ᱵᱟᱝᱟ, ᱡᱚᱢ ᱧᱩ ᱨᱮᱱᱟᱝ ᱴᱷᱤᱠ ᱵᱟᱝᱟ, ᱞᱮᱴᱨᱤᱱ ᱨᱮᱱᱟᱝ ᱴᱷᱤᱠ ᱵᱟᱝᱟ, ᱱᱚᱣᱟ ᱠᱚ ᱤᱫᱤ ᱠᱟᱛᱮ ᱟᱯᱮ ᱫᱚᱥ ᱚᱠᱚᱭ ᱮᱢ ᱥᱟᱱᱟ ᱯᱮᱭᱟ? ᱚᱠᱚᱭ ᱯᱮ ᱢᱮᱱᱟ ᱱᱚᱣᱟ ᱤᱫᱤ ᱠᱟᱛᱮ? ᱦᱮᱸ? ᱦᱮᱰ ᱥᱟᱨ᱾ ᱦᱮᱰ ᱥᱟᱨ᱾ ᱦᱳᱭ᱾ Hostel in charge. ᱛᱚ ᱱᱚᱣᱟ ᱠᱚᱨᱮᱱᱟᱜ ᱥᱟᱱᱟᱢ ᱞᱮᱠᱟᱱᱟᱜ ᱡᱟᱦᱟᱸ ᱫᱚᱥ, ᱱᱩᱠᱩ ᱱᱚᱰᱮᱱᱤᱡ ᱦᱮᱰ ᱥᱟᱨ ᱟᱨ ᱦᱳᱥᱴᱮᱞ ᱤᱱᱪᱟᱨᱡᱽ ᱪᱮᱛᱟᱱ ᱨᱮ ᱞᱟᱫᱮᱭᱮᱫᱼᱟ ᱠᱚ᱾ ᱛᱚ ᱱᱚᱣᱟ ᱱᱚᱝᱠᱟ ᱟᱵᱚ ᱵᱚᱱ ᱵᱟᱰᱟᱭ ᱠᱮᱜᱼᱟ ᱡᱮ ᱵᱚᱦᱚᱲᱫᱟ ᱵᱚᱭᱮᱡᱽ ᱥᱠᱩᱞ, ᱱᱚᱰᱮ ᱡᱟᱦᱟᱸ ᱦᱳᱥᱴᱮᱞ ᱢᱮᱱᱟᱜ ᱟᱠᱟᱫ ᱛᱟᱵᱚᱱᱟ, ᱱᱚᱰᱮ ᱚᱠᱟ ᱞᱮᱠᱟ ᱦᱳᱥᱴᱮᱞ ᱢᱮᱱᱟᱜᱼᱟ, ᱪᱮᱫ ᱞᱮᱠᱟ, ᱥᱟᱱᱟᱢ ᱠᱟᱛᱷᱟ ᱵᱚᱱ ᱵᱟᱰᱟᱭ ᱠᱮᱜᱼᱟ᱾ ᱟᱵᱚ ᱱᱚᱣᱟ ᱥᱟᱨᱱᱟ ᱢᱤᱰᱤᱭᱟ ᱥᱟᱞᱟᱜ ᱥᱟᱱᱟᱢ ᱟᱵᱚᱨᱮᱱ ᱧᱮᱧᱮᱞᱤᱭᱟᱹ ᱯᱮᱲᱟ ᱦᱚᱲ ᱠᱚ ᱡᱩᱲᱟᱹᱭ ᱨᱮ ᱛᱟᱦᱮᱸ ᱠᱚᱜ ᱛᱟᱵᱚᱱ ᱯᱮ᱾ ᱫᱤᱥᱚᱢ ᱯᱟᱨᱚᱢ ᱫᱤᱥᱚᱢ ᱨᱮᱱᱟᱝ ᱵᱮᱣᱨᱟ ᱡᱮᱢᱚᱱ ᱟᱞᱮ ᱦᱚᱸ ᱟᱯᱮ ᱥᱟᱱᱟᱢ ᱠᱚ ᱛᱟᱞᱟᱨᱮ ᱥᱮᱴᱮᱨ ᱨᱮᱞᱮ ᱥᱟᱹᱜᱩᱱ ᱠᱚᱜ ᱢᱟ᱾ ᱢᱟ ᱟᱹᱞᱤᱧ ᱵᱟᱹᱨᱭᱟᱹᱲ ᱦᱮᱢᱵᱨᱚᱢ ᱯᱟᱦᱴᱟ ᱥᱮᱱ ᱠᱷᱚᱱ ᱵᱚᱦᱚᱲᱫᱟ ᱠᱷᱚᱱ ᱵᱤᱫᱟᱹᱭ ᱞᱤᱧ ᱤᱫᱤᱭᱮᱜᱼᱟ᱾ ᱡᱚᱦᱟᱨ᱾